ᱟᱨᱮ, ᱱᱚᱰᱮᱱ ᱠᱚ ᱧᱮᱞ ᱛᱚᱨᱟ ᱟᱢ ᱦᱚᱸᱢ ᱠᱩᱥᱤᱭᱟᱠᱚᱣᱟ᱾ ᱤᱧ ᱦᱟᱛᱚᱢ ᱦᱚᱸ ᱵᱟᱹᱜᱤ ᱥᱟᱱᱟᱢᱟ, ᱵᱟᱲᱟᱭᱟᱢ ᱪᱮ? ᱟᱨᱮ, ᱱᱚᱣᱟ ᱨᱟᱜᱷᱚᱭ ᱟᱹᱛᱩ ᱨᱮᱱ ᱠᱩᱲᱤ ᱫᱚ ᱵᱟᱲᱟᱭᱟᱢ, ᱥᱟᱹᱲᱤᱢ ᱦᱚᱸᱠᱚ ᱫᱟᱞᱟᱵᱟ᱾ ᱦᱚᱸ, ᱥᱤ ᱦᱚᱸᱠᱚ ᱥᱤᱭᱳᱜᱼᱟ᱾ ᱟᱨ ᱤᱧ ᱫᱚ ᱛᱮᱦᱮᱧ ᱠᱷᱚᱱ ᱤᱧᱟᱹᱜ ᱠᱩᱥᱤ ᱞᱮᱠᱟᱛᱤᱧ ᱵᱟᱯᱞᱟᱜᱼᱟ᱾ ᱢᱮᱱᱫᱚ ᱥᱮᱸᱜᱮᱞ ᱥᱚᱢᱟᱡᱽ, ᱥᱮᱸᱜᱮᱞ ᱥᱚᱝᱜᱚᱴᱷᱚᱱ ᱨᱤᱱᱤᱡ ᱥᱮᱸᱜᱮᱞ ᱞᱮᱠᱟᱱ ᱠᱩᱲᱤᱧ ᱵᱟᱯᱞᱟᱜᱼᱟ᱾ ᱟᱨ ᱧᱮᱞ ᱢᱮ, ᱤᱧ ᱫᱚ ᱜᱚᱴᱟ ᱥᱤᱧ ᱧᱤᱫᱟᱹᱧ ᱡᱟᱹᱯᱤᱫ ᱠᱟᱜ ᱨᱮᱦᱚᱸ ᱮᱨᱟ ᱛᱤᱧᱮ ᱠᱟᱹᱢᱤᱭᱟ ᱯᱷᱩᱴᱯᱟᱴ ᱨᱟᱴᱯᱟᱴ, ᱥᱤᱛᱩᱝ ᱨᱮᱦᱚᱸᱭ ᱥᱤᱭᱳᱜᱼᱟ ᱪᱟᱴ ᱪᱟᱴ᱾ ᱟᱨ ᱧᱮᱞ ᱢᱮ ᱠᱩᱢᱟᱹᱝ, ᱟᱢ ᱦᱤᱡᱩᱜ ᱯᱤᱪᱷᱤ ᱫᱤᱱ ᱞᱤᱧ ᱯᱟᱛᱲᱟ ᱫᱟᱠᱟ ᱟᱢᱟ᱾ ᱴᱷᱤᱠᱟᱹᱭᱟᱢ ᱚᱠᱟ ᱞᱮᱠᱟᱱ ᱵᱟᱹᱦᱩᱧ ᱧᱟᱢ ᱟᱠᱟᱫᱮᱭᱟ᱾ ᱚᱠᱚᱭ ᱱᱚᱝᱠᱟᱱ ᱛᱟᱠ ᱨᱮ ᱯᱷᱳᱱᱟ ᱮᱸᱜᱟᱛᱮ? ᱠᱷᱟᱹᱞᱤ ᱮᱱᱟᱝ ᱠᱷᱚᱱ ᱠᱚ ᱰᱤᱥᱴᱟᱵ ᱪᱟᱵᱟ ᱠᱤᱫᱤᱧᱟ᱾ ᱦᱟᱯᱮ ᱥᱮ᱾ ᱳᱦᱳ, ᱠᱩᱢᱟᱹᱝ᱾ ᱦᱮᱞᱳ, ᱦᱮᱞᱳ ᱠᱩᱢᱟᱹᱝ, ᱦᱮᱞᱳ, hello, hello, check, hello, hello. ᱳᱦᱳ, ᱱᱚᱣᱟ ᱞᱤᱭᱚᱨ ᱠᱚᱫᱚᱨ ᱵᱷᱟᱝᱠᱟ ᱵᱷᱟᱹᱠᱩᱨ ᱤᱧ ᱞᱟᱜᱟᱣ ᱟᱠᱟᱫ ᱨᱮᱜᱮ ᱨᱚᱲ ᱵᱟᱭ ᱟᱸᱡᱚᱢᱚᱜ ᱠᱟᱱᱟ ᱮᱸᱜᱟᱛᱮ᱾ ᱢᱟ᱾ ᱦᱮᱞᱳ, ᱦᱮᱞᱳ, ᱦᱚᱸ ᱠᱩᱢᱟᱹᱝ, ᱦᱚᱸ ᱡᱚᱦᱟᱨ ᱜᱮ, ᱡᱚᱦᱟᱨ ᱡᱚᱦᱟᱨ᱾ ᱟᱨ ᱢᱟ ᱚᱠᱟ ᱞᱮᱠᱟ? ᱪᱮᱫ? ᱟᱞᱮ ᱚᱲᱟᱜ ᱮᱢ ᱦᱮᱡ ᱟᱠᱟᱱᱟ? ᱟᱪᱪᱷᱟ, ᱟᱨ ᱤᱧ ᱢᱟ ᱛᱟᱞᱟᱝ ᱵᱟᱹᱱᱩᱜ ᱤᱧ ᱚᱲᱟᱜ ᱨᱮᱢᱟ᱾ ᱚ, ᱵᱟᱵᱟ ᱛᱟᱹᱠᱤᱱ ᱠᱤᱱ ᱞᱟᱹᱭᱟᱢ ᱠᱟᱱᱟ? ᱦᱳᱭ, ᱦᱳᱭ, ᱚᱱᱮ ᱫᱚ ᱟᱯᱮ ᱯᱮ ᱡᱟᱦᱟᱸᱭ ᱰᱟᱹᱝᱨᱤᱭᱮᱱ, ᱩᱱ ᱡᱚᱦᱚᱜ ᱦᱚᱸ ᱵᱟᱵᱟ ᱡᱤᱞ ᱡᱚᱢᱤᱧ ᱤᱫᱤ ᱞᱮᱫᱮ ᱫᱚ ᱩᱱᱤ᱾ ᱡᱚᱴᱟᱣ ᱛᱤᱧ, ᱦᱟᱱᱮ ᱦᱳᱴᱮᱞ ᱨᱮ ᱢᱤᱫ ᱫᱷᱟᱣ ᱛᱮᱞᱤᱧ ᱛᱟᱦᱮᱸ ᱞᱮᱱ᱾ ᱦᱳᱭ, ᱩᱱᱤ, ᱩᱱᱤ᱾ ᱦᱳᱭ, ᱦᱳᱭ, ᱥᱚᱢᱟᱭ᱾ ᱦᱳᱭ, ᱦᱳᱭ, ᱩᱱᱤ ᱥᱚᱢᱟᱭ ᱡᱚᱴᱟᱣ ᱜᱮ᱾ ᱦᱳᱭ, ᱟᱠᱚ ᱚᱲᱟᱜ ᱤᱧ ᱦᱮᱡ ᱧᱚᱜ ᱟᱠᱟᱱᱟ᱾ ᱪᱮᱫ ᱦᱚᱸ ᱵᱟᱝᱟ, ᱱᱚᱰᱮ ᱠᱟᱹᱴᱤᱡ ᱟᱠᱚᱣᱟᱜ ᱱᱚᱣᱟ ᱪᱷᱟᱫᱽ ᱚᱲᱟᱜ ᱪᱚᱴ ᱨᱮ ᱠᱟᱹᱴᱤᱡ ᱤᱧ ᱦᱤᱨᱳ ᱧᱚᱜᱚᱜ ᱠᱟᱱ ᱛᱟᱦᱮᱸᱫ᱾ ᱦᱳᱭ, ᱦᱤᱨᱳ ᱧᱚᱜᱚᱜ ᱠᱟᱱ ᱛᱟᱦᱮᱸᱫ ᱤᱧ᱾ ᱳ, ᱦᱤᱨᱳ ᱫᱚ ᱟᱨ ᱪᱮᱫ, ᱱᱚᱣᱟ ᱨᱟᱯ ᱨᱟᱯᱟ ᱫᱟᱹᱲᱤᱭᱟᱹ ᱠᱚ ᱠᱟᱹᱴᱤᱡ ᱤᱧ ᱯᱞᱮᱱ ᱪᱤᱠᱟᱹᱬ ᱜᱚᱫᱮᱫ ᱛᱟᱦᱮᱸᱫ᱾ ᱟᱨ ᱢᱟ ᱞᱟᱹᱭ ᱢᱮ᱾ ᱚ, ᱱᱩᱠᱩ ᱡᱚᱴᱟᱣ? ᱱᱩᱠᱩ ᱫᱚ ᱡᱷᱟᱲᱠᱷᱚᱸᱰ ᱜᱮ, ᱡᱷᱟᱲᱠᱷᱚᱸᱰ᱾ ᱱᱚᱣᱟ ᱫᱚ ᱥᱩᱱᱩᱣᱟᱹ ᱥᱮᱫ᱾ ᱦᱮ ᱠᱩᱢᱟᱹᱝ, ᱪᱷᱩᱬᱩᱣᱟᱹ ᱫᱚ ᱵᱟᱝᱟ, ᱥᱩᱱᱩᱣᱟᱹ᱾ ᱚᱱᱟ ᱪᱷᱩᱬᱩᱣᱟᱹ ᱫᱚ ᱚᱱᱟ ᱨᱟᱭᱨᱚᱝᱯᱩᱨ ᱦᱟᱱᱟ ᱯᱟᱥᱴᱟ, ᱵᱟᱫᱟᱢ ᱱᱚᱣᱟ ᱯᱟᱥᱴᱟ᱾ ᱪᱷᱩᱬᱩᱣᱟᱹ ᱫᱚ᱾ ᱦᱳᱭ, ᱚᱱᱟ ᱫᱚ ᱥᱚᱱᱩᱣᱟ, ᱥᱚᱱᱩᱣᱟ᱾ ᱱᱚᱣᱟ ᱫᱚ ᱡᱷᱟᱲᱠᱷᱚᱸᱰ ᱫᱚ, ᱟᱵᱚ ᱡᱷᱟᱲᱠᱷᱚᱸᱰ ᱫᱚ ᱵᱟᱝᱟ, ᱱᱚᱣᱟ ᱫᱚ ᱯᱚᱥᱪᱤᱢ ᱥᱤᱝᱵᱷᱩᱢ ᱡᱷᱟᱲᱠᱷᱚᱸᱰ᱾ ᱚ, ᱟᱹᱛᱩ? ᱟᱹᱛᱩ ᱫᱚ ᱠᱩᱢᱟᱹᱝ ᱨᱟᱜᱷᱚᱭ, ᱨᱟᱜᱷᱚᱭ᱾ ᱦᱳᱭ, ᱨᱟᱜᱷᱚᱭ ᱜᱮ᱾ ᱡᱚᱴᱟᱣ ᱚᱲᱟᱜ ᱤᱧ ᱦᱮᱡ ᱟᱠᱟᱱᱟ᱾ ᱟᱫᱚ ᱢᱟᱥᱮ ᱞᱟᱹᱭ ᱢᱮ, ᱚᱠᱟ ᱞᱮᱠᱟᱱ ᱠᱷᱚᱵᱚᱨ ᱠᱚ? ᱵᱟᱹᱦᱩ? ᱚᱠᱚᱭ, ᱤᱧ ᱵᱟᱠᱷᱟᱨ ᱵᱟᱹᱦᱩ? ᱦᱮᱸ ᱠᱩᱢᱟᱹᱝ, ᱢᱟ ᱟᱯᱮ ᱵᱟᱲᱮ ᱠᱩᱥᱤᱜ ᱯᱮ᱾ ᱟᱨ ᱤᱧ ᱪᱮᱫ ᱤᱧ ᱢᱮᱱᱟ, ᱟᱭᱳ ᱵᱟᱵᱟ ᱠᱩᱥᱤ ᱠᱷᱟᱱ ᱤᱧ ᱦᱚᱸ ᱠᱩᱥᱤ ᱜᱮ᱾ ᱦᱳᱭ, ᱟᱭᱳ ᱵᱟᱵᱟ ᱠᱤᱱ ᱠᱩᱥᱤᱭᱮᱱ ᱠᱷᱟᱱ ᱤᱧ ᱦᱚᱸ ᱠᱩᱥᱤ ᱜᱮ᱾ ᱟᱨ ᱟᱢ ᱦᱚᱸᱛᱚ ᱱᱟᱜ ᱠᱩᱢᱟᱹᱝ ᱟᱹᱰᱤ ᱟᱹᱛᱷᱟᱹᱣᱲᱤ ᱫᱚ ᱦᱟᱸᱜ ᱵᱟᱢ ᱧᱟᱢᱟᱹᱧ ᱫᱚ, ᱠᱟᱹᱴᱤᱡ ᱪᱚᱭᱮᱥ ᱧᱚᱜ ᱠᱟᱛᱮ ᱜᱮᱢ ᱧᱟᱢᱟᱹᱧᱟ ᱱᱟᱜ᱾ ᱟᱨ ᱚᱠᱟ ᱞᱮᱠᱟ ᱵᱟᱹᱦᱩ ᱠᱚᱠᱚ ᱛᱟᱦᱮᱱᱟ? ᱵᱟᱹᱦᱩ ᱫᱚ ᱱᱚᱝᱠᱟᱱᱤᱡ ᱧᱟᱢᱟᱹᱧ ᱯᱮ, ᱡᱮᱢᱚᱱ ᱠᱟᱹᱴᱤᱡ ᱮ ᱠᱟᱹᱢᱤ ᱧᱚᱜᱚᱜ ᱢᱟ, ᱠᱟᱹᱢᱤ ᱧᱚᱜ ᱢᱟᱭ᱾ ᱟᱨ ᱤᱧ ᱢᱟᱢ ᱵᱟᱲᱟᱭ ᱜᱮᱭᱟ, ᱟᱹᱛᱩ ᱨᱮᱦᱚᱸ ᱠᱚ ᱢᱤᱛᱟᱹᱧᱟ ᱜᱟᱹᱲᱭᱟᱹ, ᱟᱨ ᱤᱧ ᱦᱟᱛᱚᱢ ᱦᱚᱸᱭ ᱢᱤᱛᱟᱹᱧᱟ ᱜᱟᱹᱲᱭᱟᱹ, ᱟᱨ ᱟᱭᱳ ᱵᱟᱵᱟ ᱦᱚᱸᱠᱤᱱ ᱢᱤᱛᱟᱹᱧᱟ ᱜᱟᱹᱲᱭᱟᱹ᱾ ᱟᱫᱚ ᱜᱟᱹᱲᱭᱟᱹ ᱦᱚᱲ ᱫᱚ ᱚᱠᱟ ᱞᱮᱠᱟᱱ ᱵᱟᱹᱦᱩ ᱫᱚᱨᱠᱟᱨ? ᱡᱮᱢᱚᱱ ᱡᱚᱛᱚᱣᱟᱜ ᱠᱟᱹᱢᱤ ᱠᱚ ᱫᱟᱲᱮᱭᱟᱜ ᱢᱟ, ᱚᱱᱠᱟᱱ ᱠᱚᱜᱮ᱾ ᱟᱨ ᱥᱚᱢᱚᱭ ᱥᱚᱢᱚᱭ ᱨᱮ ᱚᱱᱮ ᱵᱚ ᱪᱚᱰᱚᱨ ᱥᱟᱨᱮᱡ ᱦᱟᱺᱰᱤ ᱛᱟᱵᱚᱱ, ᱚᱱᱟ ᱡᱚᱛᱚ ᱦᱚᱲ ᱠᱟᱹᱴᱤᱡ ᱦᱟᱹᱴᱤᱧ ᱧᱚᱜ ᱟᱵᱚᱱ ᱢᱟ, ᱤᱱᱟᱹ ᱠᱚᱜᱮ᱾ ᱦᱳᱭ, ᱦᱳᱭ, ᱦᱳᱭ᱾ ᱦᱳᱭ ᱢᱟ, ᱟᱢ ᱛᱤᱱᱟᱹᱜ ᱞᱚᱜᱚᱱᱮᱢ ᱫᱤᱱᱮᱜᱼᱟ, ᱚᱱᱟ ᱫᱚ ᱟᱢ ᱜᱮ ᱠᱩᱢᱟᱹᱝ᱾ ᱤᱧ ᱦᱚᱸᱛᱚ ᱟᱹᱰᱤ ᱫᱤᱱ ᱠᱷᱚᱱᱤᱧ ᱢᱮᱱ ᱵᱷᱟᱜᱟᱣᱮᱱᱟ, ᱵᱟᱹᱦᱩᱣᱟᱹᱧ ᱯᱮ, ᱵᱟᱹᱦᱩᱣᱟᱹᱧ ᱯᱮ᱾ ᱟᱨ ᱵᱟᱠᱷᱟᱱ ᱫᱚ ᱟᱭᱳ, ᱵᱟᱵᱟ ᱟᱨ ᱡᱚᱛᱚ ᱚᱲᱟᱜ ᱦᱚᱲᱤᱧ ᱢᱮᱛᱟᱣ ᱠᱟᱱᱟ, ᱵᱟᱹᱦᱩᱣᱟᱹᱧ ᱯᱮ, ᱵᱟᱹᱦᱩᱣᱟᱹᱧ ᱯᱮ᱾ ᱮ ᱠᱩᱢᱟᱹᱝ, ᱚᱱᱠᱟ ᱵᱟᱹᱦᱩ ᱫᱚ ᱵᱟᱝᱟ, ᱤᱧ ᱫᱚ ᱵᱟᱹᱦᱩ ᱢᱮᱱᱛᱮ ᱫᱚ ᱟᱞᱚᱯᱮ ᱦᱚᱦᱚᱣᱟᱹᱧᱟ᱾ ᱰᱟᱺᱜᱩᱣᱟᱹ ᱠᱩᱲᱤ ᱜᱮ ᱧᱟᱢᱟᱹᱧ ᱯᱮ᱾ ᱦᱳᱭ᱾ ᱦᱳᱭ᱾ ᱦᱳᱭ ᱠᱩᱢᱟᱹᱝ, ᱟᱢ ᱜᱮ ᱛᱤᱱᱟᱹᱜ ᱞᱚᱜᱚᱱᱮᱢ ᱞᱚᱜᱚᱱᱟ᱾ ᱮ ᱠᱩᱢᱟᱹᱝ, ᱠᱩᱢᱟᱹᱝ, ᱟᱸᱡᱚᱢᱮᱜᱼᱟᱢ? ᱟᱪᱪᱷᱟ, ᱡᱟᱦᱟᱸ ᱵᱟᱹᱦᱩᱢ ᱧᱮᱞ ᱟᱠᱟᱫᱮ ᱫᱚ ᱤᱧ ᱵᱟᱠᱷᱟᱨ, ᱩᱱᱠᱩ ᱫᱚ ᱟᱵᱚ ᱞᱮᱠᱟ ᱦᱟᱺᱰᱤ ᱠᱚ ᱪᱚᱰᱚᱨᱟ ᱪᱮ ᱵᱟᱠᱚ ᱪᱚᱰᱚᱨᱟ? ᱪᱮᱫ? ᱡᱟᱦᱟᱸᱭ ᱤᱧ ᱵᱟᱠᱷᱟᱨ ᱵᱟᱹᱦᱩᱢ ᱪᱚᱭᱮᱥ ᱟᱠᱟᱫᱮᱭᱟ, ᱩᱱᱠᱩ ᱫᱚ ᱦᱟᱺᱰᱤ ᱠᱚ ᱪᱚᱰᱚᱨᱟ? ᱮ ᱠᱩᱢᱟᱹᱝ, ᱩᱱᱤ ᱫᱚ ᱵᱟᱠᱷᱟᱱ ᱵᱟᱫ ᱠᱟᱭ ᱢᱮ᱾ ᱩᱱᱤ ᱫᱚ ᱵᱟᱫ ᱠᱟᱭ ᱢᱮ᱾ ᱢᱤᱫᱴᱟᱝ ᱠᱟᱛᱷᱟᱧ ᱢᱮᱛᱟᱢᱟ, ᱤᱧ ᱫᱚ ᱥᱮᱸᱜᱮᱞ ᱥᱚᱢᱟᱡᱽ ᱨᱤᱱᱤᱡ ᱠᱩᱲᱤ ᱧᱟᱢᱟᱹᱧ ᱢᱮ᱾ ᱥᱮᱸᱜᱮᱞ ᱥᱚᱢᱟᱡᱽ, ᱡᱟᱦᱟᱸᱭ ᱵᱮᱨᱮᱞ ᱫᱟᱜ ᱠᱚ ᱪᱚᱰᱚᱨᱟ, ᱚᱱᱟ ᱥᱚᱢᱟᱡᱽ ᱨᱤᱱᱤᱡ ᱠᱩᱲᱤ ᱧᱟᱢᱟᱹᱧ ᱢᱮ᱾ ᱥᱮᱸᱜᱮᱞ ᱯᱚᱨᱤᱵᱟᱨ ᱨᱤᱱᱤᱡ, ᱥᱮᱸᱜᱮᱞ ᱜᱷᱟᱨᱚᱸᱡᱽ ᱨᱤᱱᱤᱡ, ᱤᱧ ᱫᱚ ᱥᱮᱸᱜᱮᱞ ᱦᱚᱯᱚᱱ ᱮᱨᱟ, ᱥᱮᱸᱜᱮᱞ ᱞᱮᱠᱟᱱ ᱠᱩᱲᱤ ᱧᱟᱢᱟᱹᱧ ᱢᱮ᱾ ᱵᱟᱲᱟᱭᱟᱢ ᱠᱩᱢᱟᱹᱝ, ᱱᱚᱣᱟ ᱡᱟᱦᱟᱸ ᱟᱹᱛᱩᱧ ᱦᱮᱡ ᱟᱠᱟᱱᱟ ᱥᱮ, ᱤᱧᱟᱹᱜ ᱡᱚᱴᱟᱣ ᱚᱲᱟᱜ, ᱱᱚᱣᱟ ᱟᱹᱛᱩ ᱨᱮᱫᱚ ᱠᱚ ᱥᱮᱸᱜᱮᱞ ᱟᱠᱟᱱᱟ᱾ ᱟᱨ ᱚᱱᱟ ᱧᱮᱞ ᱠᱟᱛᱮ ᱜᱤᱧ ᱢᱮᱛᱟᱢ ᱠᱟᱱᱟ, ᱤᱧ ᱫᱚ ᱥᱮᱸᱜᱮᱞ ᱠᱩᱲᱤ ᱨᱟᱭᱵᱟᱨᱟᱹᱧ ᱢᱮ᱾ ᱥᱮᱸᱜᱮᱞ ᱠᱩᱲᱤᱢ ᱨᱟᱭᱵᱟᱨᱟᱹᱧ ᱠᱷᱟᱱ ᱟᱫᱚ ᱤᱧ ᱫᱚ ᱟᱨᱟᱢ ᱨᱤᱧ ᱛᱟᱦᱮᱱᱟ᱾ ᱡᱚᱛᱚᱣᱟᱜ ᱠᱚ ᱠᱟᱹᱢᱤᱭᱟ ᱯᱩᱨᱟᱹ᱾ ᱡᱚᱛᱚᱣᱟᱜ᱾ ᱟᱨ ᱡᱟᱦᱟᱸ ᱟᱵᱚ ᱥᱮᱫ ᱨᱮ ᱠᱩᱲᱤ ᱵᱟᱠᱚ ᱠᱚᱨᱟᱣ ᱫᱟᱲᱮᱭᱟᱜ ᱠᱟᱱᱟ, ᱚᱱᱠᱟᱱᱟᱜ ᱠᱚ ᱠᱚᱨᱟᱣᱟ᱾ ᱟᱨ ᱵᱟᱠᱷᱟᱱ ᱤᱧ ᱫᱚ ᱱᱚᱛᱮ ᱠᱷᱚᱱ ᱜᱤᱧ ᱤᱫᱤ ᱛᱚᱨᱟ ᱠᱚᱣᱟ᱾ ᱱᱚᱣᱟ ᱨᱟᱜᱷᱚᱭ ᱟᱹᱛᱩ ᱥᱮᱫ ᱠᱷᱚᱱ ᱜᱤᱧ ᱤᱫᱤ ᱛᱚᱨᱟ ᱠᱚᱣᱟ ᱵᱟᱠᱷᱟᱱ᱾ ᱟᱨ ᱱᱚᱰᱮᱱ ᱫᱚ ᱪᱮᱫ ᱠᱚᱧ ᱠᱩᱥᱤᱭᱟᱫ ᱠᱚᱣᱟ? ᱟᱨ ᱱᱚᱰᱮᱱ ᱠᱚ ᱧᱮᱞ ᱛᱚᱨᱟ ᱟᱢ ᱦᱚᱸᱢ ᱠᱩᱥᱤᱭᱟᱠᱚᱣᱟ᱾ ᱤᱧ ᱦᱟᱛᱚᱢ ᱦᱚᱸ ᱵᱟᱹᱜᱤ ᱥᱟᱱᱟᱢᱟ, ᱵᱟᱲᱟᱭᱟᱢ ᱪᱮ? ᱟᱨᱮ, ᱱᱚᱣᱟ ᱨᱟᱜᱷᱚᱭ ᱟᱹᱛᱩ ᱨᱮᱱ ᱠᱩᱲᱤ ᱫᱚ ᱵᱟᱲᱟᱭᱟᱢ, ᱥᱟᱹᱲᱤᱢ ᱦᱚᱸᱠᱚ ᱫᱟᱞᱟᱵᱟ᱾ ᱦᱚᱸ, ᱥᱤ ᱦᱚᱸᱠᱚ ᱥᱤᱭᱳᱜᱼᱟ᱾ ᱟᱨ ᱟᱢ ᱫᱚ ᱯᱩᱨᱟᱹ ᱧᱩ ᱵᱷᱚᱴᱮ ᱠᱟᱛᱮ ᱯᱩᱨᱟᱹ ᱱᱤᱥᱟᱹ ᱜᱩᱲᱫᱟᱹᱣ ᱠᱚᱜ ᱢᱮ ᱟᱨ ᱡᱚᱛᱚᱣᱟᱜ ᱠᱚ ᱠᱟᱹᱢᱤᱭᱟᱢᱟ᱾ ᱛᱚᱵᱮ ᱤᱧ ᱟᱭᱳ ᱤᱧ ᱵᱟᱵᱟ ᱛᱟᱹᱠᱤᱱ ᱦᱚᱸ ᱞᱟᱹᱭ ᱩᱛᱟᱹᱨ ᱟᱹᱠᱤᱱ ᱢᱮ᱾ ᱟᱢ ᱞᱟᱹᱭ ᱩᱛᱟᱹᱨ ᱟᱹᱠᱤᱱ ᱢᱮ, ᱤᱧ ᱱᱚᱛᱮ ᱠᱷᱚᱱ ᱜᱤᱧ ᱤᱫᱤ ᱠᱚᱣᱟ᱾ ᱟᱨ ᱱᱤᱛ ᱯᱟᱨᱟ ᱱᱩᱭ ᱥᱟᱢᱟᱝ ᱨᱮ ᱩᱱᱠᱩ ᱛᱟᱨᱟ ᱫᱟᱞᱚᱜ ᱠᱟᱱᱟ ᱠᱚ᱾ ᱮ, ᱦᱟᱭ ᱟᱹᱧ ᱠᱟᱱ ᱛᱟᱠᱚ ᱢᱟ, ᱦᱟᱭ ᱟᱹᱧ ᱠᱟᱱᱟᱭ᱾ ᱱᱚᱜᱼᱚ ᱱᱚᱝᱠᱟ ᱦᱟᱭ ᱦᱟᱭ, ᱚᱱᱟ ᱛᱤ ᱠᱚ ᱦᱤᱞᱟᱹᱣ ᱫᱚ, ᱚᱱᱠᱟ ᱦᱟᱹᱧ ᱠᱟᱱᱟᱭ᱾ ᱟᱫᱚ ᱢᱟ, ᱚᱱᱛᱮ ᱫᱚ ᱠᱮᱱᱥᱮᱞ ᱢᱮ᱾ ᱡᱩᱫᱤ ᱫᱟᱜ ᱠᱚ ᱪᱚᱰᱚᱨᱮᱜᱼᱟ, ᱮᱱᱠᱷᱟᱱ ᱫᱚᱧ ᱨᱮᱵᱮᱱ ᱠᱟᱱᱟ, ᱟᱨ ᱵᱟᱠᱷᱟᱱ ᱦᱟᱺᱰᱤ ᱠᱚ ᱪᱚᱰᱚᱨᱮᱫ ᱠᱷᱟᱱ ᱫᱚ ᱵᱟᱹᱧ ᱨᱮᱵᱮᱱ ᱠᱟᱱᱟ᱾ ᱪᱮᱫ ᱟᱭᱳᱭ ᱢᱮᱱᱟ ᱡᱟᱦᱟᱸ ᱨᱮ, ᱚᱸᱰᱮ ᱜᱮ? ᱵᱟᱝᱟ, ᱵᱟᱝᱟ, ᱟᱨ ᱱᱤᱛ ᱫᱚ ᱟᱭᱳᱣᱟᱜ ᱠᱟᱛᱷᱟ ᱠᱚ ᱵᱟᱹᱧ ᱟᱸᱡᱚᱢᱟ᱾ ᱥᱟᱞᱟ ᱫᱤᱱ ᱜᱮ ᱜᱟᱹᱲᱭᱟᱹᱭ ᱢᱤᱛᱟᱹᱧᱟ, ᱵᱟᱵᱟ ᱦᱚᱸ ᱫᱤᱱ ᱜᱮ ᱜᱟᱹᱲᱭᱟᱹᱭ ᱢᱤᱛᱟᱹᱧᱟ᱾ ᱟᱭᱳ ᱟᱨ ᱵᱟᱵᱟ ᱡᱟᱦᱟᱸ ᱛᱤᱱᱟᱹᱜ ᱠᱤᱱ ᱢᱤᱛᱟᱹᱧ ᱨᱮᱦᱚᱸ, ᱟᱭᱳ ᱟᱨ ᱵᱟᱵᱟᱣᱟᱜ ᱠᱟᱛᱷᱟ ᱫᱚ ᱛᱮᱦᱮᱧ ᱠᱷᱚᱱ ᱠᱟᱴᱤ ᱠᱟᱴ ᱪᱷᱟᱴ᱾ ᱟᱨ ᱤᱧ ᱫᱚ ᱛᱮᱦᱮᱧ ᱠᱷᱚᱱ ᱤᱧᱟᱹᱜ ᱠᱩᱥᱤ ᱞᱮᱠᱟᱛᱤᱧ ᱵᱟᱯᱞᱟᱜᱼᱟ᱾ ᱢᱮᱱᱫᱚ ᱥᱮᱸᱜᱮᱞ ᱥᱚᱢᱟᱡᱽ, ᱥᱮᱸᱜᱮᱞ ᱥᱚᱝᱜᱚᱴᱷᱚᱱ ᱨᱤᱱᱤᱡ ᱥᱮᱸᱜᱮᱞ ᱞᱮᱠᱟᱱ ᱠᱩᱲᱤᱧ ᱵᱟᱯᱞᱟᱜᱼᱟ᱾ ᱟᱨ ᱧᱮᱞ ᱢᱮ, ᱤᱧ ᱫᱚ ᱜᱚᱴᱟ ᱥᱤᱧ ᱧᱤᱫᱟᱹᱧ ᱡᱟᱹᱯᱤᱫ ᱠᱟᱜ ᱨᱮᱦᱚᱸ ᱮᱨᱟ ᱛᱤᱧᱮ ᱠᱟᱹᱢᱤᱭᱟ ᱯᱷᱩᱴᱯᱟᱴ ᱨᱟᱴᱯᱟᱴ, ᱥᱤᱛᱩᱝ ᱨᱮᱦᱚᱸᱭ ᱥᱤᱭᱳᱜᱼᱟ ᱪᱟᱴ ᱪᱟᱴ᱾ ᱟᱨ ᱧᱮᱞ ᱢᱮ ᱠᱩᱢᱟᱹᱝ, ᱟᱢ ᱦᱤᱡᱩᱜ ᱯᱤᱪᱷᱤ ᱫᱤᱱ ᱞᱤᱧ ᱯᱟᱛᱲᱟ ᱫᱟᱠᱟ ᱟᱢᱟ᱾ ᱴᱷᱤᱠᱟᱹᱭᱟᱢ ᱚᱠᱟ ᱞᱮᱠᱟᱱ ᱵᱟᱹᱦᱩᱧ ᱧᱟᱢ ᱟᱠᱟᱫᱮᱭᱟ᱾ ᱥᱟᱞᱟ ᱟᱡ ᱜᱮ ᱪᱩᱦᱟᱹ ᱨᱤᱧ ᱫᱩᱲᱩᱵ ᱦᱚᱪᱚ ᱠᱟᱭᱟ, ᱥᱮᱸᱜᱮᱞ ᱞᱮᱠᱟᱱ ᱠᱩᱲᱤ ᱯᱟᱨᱟ ᱫᱟᱹᱜᱟᱹᱣ ᱫᱟᱹᱜᱟᱹᱣ ᱮ ᱧᱮᱞᱚᱜᱼᱟ, ᱟᱨ ᱚᱱᱟ ᱪᱚᱴ ᱨᱮ ᱰᱤᱯᱪᱤ ᱠᱚ ᱪᱮᱞᱟᱝ ᱠᱚᱧ ᱫᱤᱯᱤᱞ ᱦᱚᱪᱚ ᱠᱟᱭᱟ, ᱵᱤᱱ ᱥᱟᱦᱟᱱ ᱛᱮ ᱫᱟᱠᱟ ᱩᱛᱩ ᱤᱥᱤᱱᱚᱜ ᱛᱟᱹᱞᱤᱧᱟ᱾ ᱦᱚᱸ᱾ ᱮ ᱠᱩᱢᱟᱹᱝ, ᱢᱮᱛᱟᱢ ᱠᱟᱹᱱᱟᱹᱧ, ᱟᱢ ᱞᱚᱜᱚᱱ ᱚᱸᱰᱮ ᱠᱷᱚᱱ ᱩᱴᱷᱟᱹᱣ ᱢᱮ, ᱤᱧ ᱵᱟᱵᱟ ᱟᱨ ᱤᱧ ᱟᱭᱳ ᱛᱟᱹᱠᱤᱱᱟᱜ ᱠᱟᱛᱷᱟ ᱫᱚ ᱟᱞᱚᱢ ᱟᱸᱡᱚᱢᱟ, ᱤᱧ ᱫᱚ ᱥᱮᱸᱜᱮᱞ ᱥᱚᱢᱟᱡᱽ ᱨᱤᱱᱤᱡ ᱠᱩᱲᱤ ᱜᱮ ᱫᱚᱨᱠᱟᱨ᱾ ᱟᱨ ᱡᱩᱫᱤ ᱥᱮᱸᱜᱮᱞ ᱥᱚᱢᱟᱡᱽ ᱨᱤᱱᱤᱡ ᱠᱩᱲᱤ ᱵᱟᱢ ᱨᱟᱭᱵᱟᱨ ᱫᱟᱲᱮᱭᱟᱹᱧ ᱠᱟᱱᱟ, ᱮᱱᱠᱷᱟᱱ ᱤᱧ ᱫᱚ ᱱᱚᱣᱟ ᱨᱟᱜᱷᱚᱭ ᱟᱹᱛᱩ ᱠᱷᱚᱱ ᱜᱮ ᱨᱟᱭᱵᱟᱨ ᱠᱚ ᱵᱟᱝ ᱠᱟᱛᱮ ᱤᱧ ᱛᱮᱫ ᱛᱮ ᱜᱚᱦᱟᱲ ᱠᱟᱛᱮᱧ ᱤᱫᱤᱭᱮ ᱠᱟᱱᱟ ᱚᱲᱟᱜ ᱛᱮ᱾ ᱦᱳᱭ ᱢᱟ, ᱫᱚᱦᱚᱭ ᱢᱮ, ᱦᱳᱭ ᱢᱟ, ᱫᱚᱦᱚᱭ ᱢᱮ᱾ ᱢᱟ, ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱱᱚᱜᱼᱚᱭ ᱯᱮ ᱟᱸᱡᱚᱢ ᱠᱮᱫ ᱛᱟᱵᱚᱱᱟ ᱠᱷᱟᱴᱚ ᱢᱟᱪᱷᱟ ᱠᱟᱛᱷᱟ, ᱧᱮᱞ ᱠᱮᱫ ᱛᱟᱵᱚᱱᱟᱯᱮ ᱡᱟᱦᱟᱸᱭ ᱦᱟᱭ ᱦᱟᱭ ᱟᱭ ᱥᱟᱹᱲᱤᱢ ᱪᱮᱛᱟᱱ ᱥᱟᱹᱲᱤᱢ ᱪᱚᱴ ᱠᱷᱚᱱ ᱥᱮᱸᱜᱮᱞ ᱞᱮᱠᱟᱱ ᱠᱩᱲᱤ᱾ ᱟᱨ ᱱᱚᱣᱟ ᱟᱹᱛᱩ ᱫᱚᱯᱮ ᱟᱸᱡᱚᱢ ᱠᱮᱫ ᱜᱮ ᱛᱟᱵᱚᱱᱟ, ᱯᱚᱥᱪᱤᱢ ᱥᱤᱝᱵᱷᱩᱢ, ᱡᱷᱟᱲᱠᱷᱚᱸᱰ, ᱡᱟᱦᱟᱸ ᱫᱚ ᱥᱚᱱᱩᱣᱟ ᱯᱨᱚᱠᱷᱚᱸᱰ, ᱨᱟᱜᱷᱚᱭ ᱟᱹᱛᱩ᱾ ᱱᱚᱣᱟ ᱨᱟᱜᱷᱚᱭ ᱟᱹᱛᱩ ᱨᱤᱱᱤᱡ ᱜᱮ ᱯᱨᱮᱢᱥᱤᱞᱟ ᱢᱩᱨᱢᱩ ᱥᱟᱹᱲᱤᱢ ᱪᱚᱴ ᱨᱮ ᱫᱮᱡ ᱠᱟᱛᱮ ᱡᱷᱟᱹᱞᱤᱭᱟᱹ ᱢᱟᱨᱟᱜ ᱞᱮᱠᱟ ᱞᱤᱥᱚᱭ ᱞᱚᱥᱚᱭ ᱟᱛᱮ ᱛᱤ ᱦᱟᱭ ᱦᱟᱭ ᱟᱭ᱾ ᱧᱮᱞᱮᱫ ᱛᱟᱵᱚᱱᱟᱯᱮ᱾ ᱟᱨ ᱢᱟᱲᱟᱝ ᱠᱷᱚᱱ ᱜᱤᱧ ᱞᱟᱹᱭ ᱟᱠᱟᱫ ᱯᱮ ᱛᱟᱵᱚᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱥᱟᱶᱛᱟ ᱥᱚᱢᱟᱡᱽ ᱡᱟᱹᱛᱤ ᱫᱷᱚᱨᱚᱢ ᱤᱡᱽᱡᱚᱛ ᱟᱵᱟᱫᱤ ᱪᱟᱥᱵᱟᱥ ᱟᱨ ᱨᱳᱡᱽᱜᱟᱨ ᱵᱟᱧᱪᱟᱣ ᱞᱟᱹᱜᱤᱫ ᱡᱟᱦᱟᱸᱭ ᱩᱭᱦᱟᱹᱨ ᱟᱠᱟᱫ ᱨᱮᱦᱚᱸ, ᱩᱭᱦᱟᱹᱨ ᱫᱚ ᱠᱷᱟᱹᱞᱤ ᱩᱭᱦᱟᱹᱨ ᱥᱩᱢᱩᱝ ᱜᱮ, ᱢᱮᱱᱠᱷᱟᱱ ᱵᱷᱤᱛᱤᱨ ᱵᱷᱤᱛᱤᱨ ᱫᱚ ᱟᱵᱚ ᱥᱟᱶᱛᱟ ᱥᱚᱢᱟᱡᱽ ᱥᱚᱞᱚᱜ ᱵᱚᱠᱚᱜ ᱞᱟᱯᱚ ᱞᱩᱸᱰᱟᱹ ᱜᱮ ᱜᱟᱱᱚᱜ ᱠᱟᱱ ᱛᱟᱵᱚᱱᱟ᱾ ᱛᱚᱵᱮ ᱱᱚᱣᱟ ᱵᱷᱤᱰᱤᱭᱳ ᱦᱚᱛᱮ ᱛᱮ ᱥᱟᱞᱠᱷᱟᱱ ᱢᱩᱨᱢᱩ ᱞᱟᱹᱜᱤᱫ ᱠᱟᱛᱷᱟᱧ ᱯᱟᱹ ᱜᱚᱫᱟ᱾ ᱦᱮᱸ ᱛᱮ ᱭᱟ ᱥᱟᱞᱠᱷᱟᱱ, ᱚᱠᱟᱭᱮᱱᱟᱢ? ᱟᱢᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱤᱡᱽᱡᱚᱛ ᱟᱵᱟᱫᱤ ᱪᱟᱥᱵᱟᱥ ᱨᱳᱡᱽᱜᱟᱨᱮᱢ ᱵᱟᱧᱪᱟᱣᱮᱫ ᱫᱚ ᱪᱮᱫ ᱛᱮᱫ? ᱟᱢᱟᱜ ᱛᱚᱛᱠᱟ ᱛᱮᱫ, ᱟᱢᱟᱜ ᱵᱚᱦᱚᱜ ᱡᱟᱝ ᱛᱮᱫ ᱮᱢ ᱵᱟᱧᱪᱟᱣᱮᱫᱼᱟ? ᱴᱷᱤᱠ ᱞᱮᱫ ᱢᱮᱭᱟ ᱠᱚ, ᱴᱷᱤᱠ ᱟᱠᱟᱫ ᱢᱮᱭᱟ ᱠᱚ, ᱡᱟᱦᱟᱸ ᱫᱚ ᱟᱹᱰᱤ ᱟᱭᱢᱟ ᱢᱟᱹᱡᱷᱤ ᱛᱮᱠᱚ ᱵᱟᱨᱚᱱ ᱟᱠᱟᱫ ᱢᱮᱭᱟ, ᱵᱚᱦᱤᱥᱠᱟᱨ ᱟᱠᱟᱫ ᱢᱮᱭᱟ᱾ ᱛᱚᱵᱮ ᱚᱱᱟᱨᱮ ᱛᱩᱯᱩᱫ ᱛᱟᱯᱟᱢ ᱠᱟᱛᱮ ᱟᱯᱮ ᱯᱮ ᱞᱟᱹᱭᱩᱜ ᱨᱮᱦᱚᱸ ᱟᱞᱮ ᱫᱚᱞᱮ ᱡᱤᱛᱠᱟᱹᱨ ᱟᱠᱟᱱᱟ, ᱢᱮᱱᱠᱷᱟᱱ ᱟᱯᱮ ᱫᱚ ᱡᱤᱛᱠᱟᱹᱨ ᱫᱚ ᱵᱟᱝ, ᱟᱯᱮ ᱫᱚ ᱵᱟᱹᱪᱠᱟᱹᱨ ᱠᱟᱱᱟ ᱯᱮ᱾ ᱛᱚᱵᱮ ᱱᱩᱭ ᱡᱟᱦᱟᱸ ᱯᱨᱮᱢᱥᱤᱞᱟ ᱢᱩᱨᱢᱩ ᱛᱤᱠᱤᱱᱟᱜ ᱠᱟᱹᱢᱤ, ᱯᱨᱮᱢᱥᱤᱞᱟ ᱢᱩᱨᱢᱩᱣᱟᱜ ᱠᱟᱹᱢᱤ ᱧᱮᱞ ᱠᱟᱛᱮ ᱡᱩᱱᱤᱭᱚᱨ ᱢᱩᱨᱢᱩ, ᱥᱮᱸᱜᱮᱞ ᱥᱚᱢᱟᱡᱽ ᱨᱤᱱᱤᱡ ᱢᱤᱫᱴᱟᱝ ᱢᱩᱨᱠᱷᱚ, ᱱᱩᱭ ᱦᱚᱸ ᱯᱨᱮᱢᱥᱤᱞᱟ ᱢᱩᱨᱢᱩ ᱛᱤᱠᱤᱱᱟᱜ ᱠᱟᱹᱢᱤ ᱨᱮ ᱥᱟᱨᱦᱟᱣ ᱮ ᱪᱟᱞ ᱟᱠᱟᱫᱼᱟ᱾ ᱚᱠᱟ ᱞᱮᱠᱟᱱ ᱥᱟᱨᱦᱟᱣ ᱭᱟ? ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱚᱠᱟ ᱞᱮᱠᱟᱱ ᱥᱟᱨᱦᱟᱣ? ᱛᱚᱵᱮ ᱱᱚᱣᱟ ᱵᱷᱤᱰᱤᱭᱳ ᱦᱚᱛᱮ ᱛᱮᱜᱮ, ᱱᱚᱣᱟ ᱵᱷᱤᱰᱤᱭᱳ ᱛᱮᱜᱮ ᱥᱟᱱᱟᱢ ᱠᱚ ᱦᱚᱲᱤᱧ ᱪᱷᱟᱹᱴᱭᱟᱹᱨᱮᱫ ᱠᱚᱣᱟ᱾ ᱱᱟᱨᱟᱱ ᱢᱩᱨᱢᱩ ᱚᱠᱟᱭᱮᱱᱟᱢ ᱭᱟ? ᱥᱟᱶᱛᱟ ᱥᱚᱢᱟᱡᱮᱢ ᱵᱟᱧᱪᱟᱣᱮᱫ ᱫᱚ᱾ ᱚᱠᱟᱭᱮᱱᱟᱢ ᱥᱩᱫᱷᱤᱨ ᱡᱟᱹᱨᱰᱤ? ᱟᱢᱟᱜ ᱡᱟᱹᱛᱤ ᱫᱷᱚᱨᱚᱢᱮᱢ ᱵᱟᱧᱪᱟᱣᱮᱫ ᱫᱚ, ᱟᱢᱟᱜ ᱤᱡᱽᱡᱚᱛ ᱟᱵᱟᱫᱤᱢ ᱵᱟᱧᱪᱟᱣᱮᱫ ᱫᱚ᱾ ᱚᱠᱟ ᱞᱮᱠᱟ ᱯᱨᱮᱢᱥᱤᱞᱟ ᱢᱩᱨᱢᱩᱣᱟᱜ ᱡᱟᱦᱟᱸ ᱵᱷᱤᱰᱤᱭᱳ ᱨᱮ ᱟᱢ ᱪᱮᱫ ᱠᱚ ᱥᱴᱤᱠᱟᱨ ᱞᱟᱜᱟᱣ ᱠᱟᱛᱮ, ᱞᱟᱭᱤᱠ ᱠᱟᱛᱮ, ᱨᱟᱭᱤᱴ ᱠᱟᱛᱷᱟᱢ ᱥᱟᱢᱟᱝᱮᱜᱼᱟ? ᱪᱮᱫ ᱟᱯᱮ ᱥᱟᱱᱰᱟᱲᱤᱢᱟ ᱟᱹᱛᱩ ᱨᱮᱦᱚᱸ ᱱᱚᱝᱠᱟᱱᱟᱜ ᱯᱮ ᱠᱟᱹᱢᱤ ᱞᱟᱹᱜᱤᱫ? ᱦᱮᱸ? ᱟᱢᱟᱜ ᱥᱟᱶᱛᱟ ᱥᱚᱢᱟᱡᱽ ᱨᱤᱱᱤᱡ ᱥᱩᱥᱟᱹᱨᱤᱭᱟᱹ ᱠᱟᱱ ᱫᱚᱢ᱾ ᱛᱮᱦᱮᱧ ᱫᱚ ᱡᱟᱦᱟᱸ ᱦᱟᱯᱲᱟᱢ ᱵᱤᱫᱟᱹᱞ ᱦᱟᱯᱲᱟᱢ ᱠᱚᱨᱮ ᱠᱷᱚᱱ ᱱᱚᱣᱟ ᱠᱟᱹᱢᱤ ᱵᱟᱝ ᱠᱚᱨᱟᱣ ᱟᱠᱟᱱᱟ, ᱛᱮᱦᱮᱧ ᱯᱨᱮᱢᱥᱤᱞᱟ ᱱᱚᱝᱠᱟᱱᱟᱜ ᱠᱟᱹᱢᱤ ᱠᱟᱹᱢᱤ ᱠᱟᱱᱟᱭ, ᱡᱚᱛᱚ ᱦᱚᱲ ᱛᱮᱯᱮ ᱥᱟᱨᱦᱟᱣᱮ ᱠᱟᱱᱟ᱾ ᱱᱚᱣᱟ ᱜᱮ ᱛᱟᱯᱮ ᱟᱯᱮᱭᱟᱜ ᱥᱟᱶᱛᱟ ᱥᱚᱢᱟᱡᱽ ᱵᱟᱧᱪᱟᱣ ᱫᱚ? ᱮᱭ ᱱᱟᱨᱟᱱ, ᱚᱠᱟᱭᱱᱟᱢ ᱭᱟ? ᱦᱮᱸ? ᱟᱹᱰᱤ ᱡᱳᱨᱮᱢ ᱠᱟᱞᱠᱟᱞᱟᱵ ᱫᱚ, ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱣ, ᱟᱢᱟᱜ ᱤᱡᱽᱡᱚᱛ ᱵᱟᱧᱪᱟᱣ᱾ ᱚᱠᱟᱭᱮᱱ ᱛᱟᱢᱟ ᱟᱢᱟᱜ ᱤᱡᱽᱡᱚᱛ? ᱚᱠᱟᱭᱮᱱ ᱛᱟᱢᱟ ᱢᱚᱦᱚᱛ? ᱪᱮ ᱟᱯᱮ ᱟᱹᱛᱩ ᱨᱮᱦᱚᱸ, ᱱᱟᱨᱟᱱ ᱢᱩᱨᱢᱩ ᱭᱟ, ᱟᱯᱮ ᱟᱹᱛᱩ ᱨᱮᱦᱚᱸ ᱱᱚᱝᱠᱟ ᱜᱮ ᱠᱩᱲᱤ ᱱᱟᱦᱟᱜ ᱯᱮ ᱫᱟᱞ ᱦᱚᱪᱚ ᱠᱚᱣᱟ? ᱟᱨ ᱡᱟᱦᱟᱸ ᱛᱤᱱᱟᱹᱜ ᱜᱮ ᱯᱤᱛᱷᱚ ᱦᱟᱸᱥᱫᱟ ᱟᱨ ᱚᱱᱠᱟ ᱡᱟᱦᱟᱸ ᱛᱤᱱᱟᱹᱜ ᱡᱟᱞᱪᱟᱴᱟ ᱪᱟᱢᱪᱟ ᱢᱮᱱᱟᱜ ᱟᱠᱟᱫ ᱯᱮᱭᱟ, ᱟᱨ ᱱᱩᱭ ᱡᱩᱱᱤᱭᱚᱨ ᱢᱩᱨᱢᱩ, ᱚᱠᱟ ᱨᱤᱱᱤᱡ ᱠᱟᱱᱟᱢ ᱭᱟ? ᱡᱩᱱᱤᱭᱚᱨ ᱢᱩᱨᱢᱩ, ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱪᱮᱞᱟ ᱪᱟᱢᱪᱟ ᱞᱮᱠᱟ ᱢᱮᱱᱟᱜ ᱟᱠᱟᱫ ᱯᱮᱭᱟ, ᱟᱯᱮ ᱡᱚᱛᱚ ᱭᱟ, ᱪᱮᱞᱮᱭᱟ, ᱚᱠᱟᱭᱮᱱᱟ ᱯᱮ? ᱦᱮᱸ? ᱠᱩᱲᱤ ᱫᱮᱡ ᱡᱚᱱᱟ ᱥᱟᱹᱲᱤᱢ ᱨᱮ, ᱟᱨᱮ ᱢᱮᱱᱮᱜᱼᱟ, ᱡᱟᱦᱟᱸ ᱠᱤᱥᱟᱹᱬ ᱦᱚᱲᱟᱜ ᱯᱟᱠᱟ ᱚᱲᱟᱜ ᱨᱮᱫᱚ ᱠᱩᱲᱤ ᱪᱚᱴ ᱠᱷᱚᱱᱮ ᱠᱚᱭᱚᱜᱮᱜᱼᱟ, ᱪᱷᱟᱫᱽ ᱪᱚᱴ ᱨᱮ ᱛᱤᱸᱜᱩ ᱠᱟᱛᱮ ᱠᱚ ᱠᱚᱭᱚᱜᱮᱫ ᱵᱚᱱᱟ, ᱟᱨ ᱟᱵᱚᱣᱟᱜ ᱫᱚ ᱱᱚᱣᱟ ᱜᱮ ᱪᱷᱟᱫᱽ᱾ ᱢᱟᱥᱮ ᱚᱱᱟ ᱟᱯᱮᱭᱟᱜ ᱠᱷᱟᱯᱟᱨ ᱚᱲᱟᱜ ᱪᱷᱟᱫᱽ ᱨᱮ, ᱵᱷᱤᱛᱤᱨ ᱚᱲᱟᱜ ᱨᱮ ᱤᱡ ᱵᱤᱰᱟᱹᱣ ᱯᱮ, ᱜᱟᱱᱚᱜ ᱛᱟᱯᱮᱭᱟ? ᱟᱨ ᱱᱚᱣᱟ ᱡᱟᱦᱟᱸ ᱪᱷᱟᱫᱽ ᱚᱲᱟᱜ ᱥᱟᱞᱟᱜ ᱟᱵᱚᱣᱟᱜ ᱡᱟᱦᱟᱸ ᱚᱲᱟᱜ ᱛᱟᱵᱚᱱ ᱢᱮᱱᱟᱜᱼᱟ, ᱴᱟᱹᱞᱤ ᱠᱷᱟᱯᱟᱨ ᱥᱟᱹᱲᱤᱢ ᱚᱲᱟᱜ, ᱥᱟᱹᱣᱲᱤ ᱥᱟᱹᱲᱤᱢ ᱵᱩᱥᱩᱵ ᱚᱲᱟᱜ, ᱱᱚᱣᱟ ᱯᱮ ᱛᱩᱞᱟᱹ ᱡᱚᱠᱷᱟᱭᱮᱫ ᱫᱚ, ᱟᱯᱮ ᱫᱚ ᱚᱠᱟ ᱞᱮᱠᱟᱱ ᱦᱚᱲ ᱠᱟᱱᱟ ᱯᱮ? ᱡᱟᱦᱟᱸ ᱱᱩᱭ ᱡᱟᱦᱟᱸᱭ ᱵᱟᱹᱲᱤᱡ ᱮ ᱠᱟᱹᱢᱤ ᱠᱟᱱᱟ, ᱱᱚᱣᱟ ᱨᱮᱯᱮ ᱥᱟᱨᱦᱟᱣᱟᱜ ᱠᱟᱱ ᱫᱚ᱾ ᱛᱮᱦᱮᱧ ᱡᱚᱠᱷᱚᱱ ᱱᱩᱭ ᱠᱩᱲᱤ ᱜᱤᱫᱽᱨᱟᱹ ᱥᱟᱹᱲᱤᱢᱮ ᱫᱮᱡ ᱫᱟᱲᱮᱭᱟᱫᱟ, ᱚᱱᱟ ᱢᱮᱱᱛᱮ ᱟᱹᱰᱤ ᱡᱳᱨ ᱯᱮ ᱥᱟᱨᱦᱟᱣᱮ ᱠᱟᱱᱟ᱾ ᱚᱠᱚᱭ ᱱᱚᱝᱠᱟᱱᱟᱜ ᱠᱟᱹᱢᱤ ᱵᱟᱭ ᱠᱟᱹᱢᱤ ᱟᱠᱟᱫ, ᱢᱮᱱᱠᱷᱟᱱ ᱛᱮᱦᱮᱧ ᱱᱚᱝᱠᱟᱱᱟᱜ ᱠᱟᱹᱢᱤ ᱥᱟᱵ ᱨᱟᱠᱟᱵ ᱟᱠᱟᱫ ᱟᱭ᱾ ᱟᱵᱚ ᱥᱮᱸᱜᱮᱞ ᱥᱚᱢᱟᱡᱽ ᱠᱷᱚᱱ ᱟᱹᱰᱤ ᱛᱮᱫ ᱥᱟᱨᱦᱟᱣ ᱮᱢᱚᱜ ᱫᱚᱨᱠᱟᱨ ᱠᱟᱱᱟ, ᱱᱚᱣᱟ ᱯᱮ ᱢᱮᱱᱮᱫᱼᱟ, ᱟᱨ ᱟᱹᱰᱤ ᱛᱮᱫ ᱯᱮ ᱥᱟᱨᱦᱟᱣᱮ ᱠᱟᱱᱟ᱾ ᱴᱷᱤᱠ ᱜᱮᱭᱟ, ᱛᱮᱦᱮᱧ ᱥᱟᱹᱲᱤᱢᱮ ᱫᱮᱡ ᱮᱱᱟ, ᱟᱹᱰᱤ ᱛᱮᱫ ᱥᱟᱨᱦᱟᱣᱮ ᱯᱮ, ᱯᱩᱨᱟᱹ ᱥᱟᱨᱦᱟᱣᱮ ᱯᱮ᱾ ᱛᱚᱵᱮ ᱟᱯᱮ ᱥᱮᱸᱜᱮᱞ ᱥᱚᱢᱟᱡᱽ ᱨᱮᱫᱚ ᱱᱚᱝᱠᱟᱱ ᱠᱚᱦᱚᱸ ᱥᱟᱨᱦᱟᱣ ᱠᱚᱯᱮ, ᱡᱟᱦᱟᱸᱭ ᱴᱷᱮᱱ ᱠᱷᱚᱱᱮ ᱡᱟᱱᱟᱢ ᱠᱚᱜᱼᱟ ᱜᱤᱫᱽᱨᱟᱹ, ᱩᱱᱤ ᱜᱤᱫᱽᱨᱟᱹ ᱜᱮ ᱦᱟᱨᱟ ᱢᱟᱨᱟᱝ ᱠᱟᱛᱮ ᱟᱡ ᱟᱭᱳ ᱫᱚᱦᱚ ᱨᱩᱣᱟᱹᱲᱮ ᱢᱟ, ᱱᱚᱣᱟ ᱦᱚᱸ ᱥᱟᱨᱦᱟᱣᱮ ᱯᱮ᱾ ᱢᱤᱫᱴᱟᱝ ᱠᱚᱞᱮ ᱠᱷᱚᱱ ᱢᱤᱫᱴᱟᱝ ᱠᱩᱠᱤ ᱨᱤᱱ ᱢᱟᱭᱟᱝ ᱦᱟᱹᱴᱤᱧ ᱠᱚᱲᱟ ᱠᱩᱲᱤ ᱜᱤᱫᱽᱨᱟᱹ ᱵᱚᱭᱦᱟ ᱥᱟᱹᱜᱟᱹᱭ ᱞᱟᱯᱟ ᱞᱩᱸᱰᱟᱹ ᱠᱟᱛᱮ ᱩᱱᱠᱤᱱ ᱵᱟᱯᱞᱟ ᱠᱤᱱ ᱯᱮ᱾ ᱟᱵᱚ ᱢᱟᱢᱚ ᱦᱚᱯᱚᱱ ᱥᱟᱞᱟᱜ ᱟᱵᱚᱨᱮᱱ ᱢᱤᱥᱨᱟ ᱠᱚ ᱵᱟᱵᱚ ᱮᱢᱮᱫ ᱠᱚᱣᱟ᱾ ᱱᱤᱛᱚᱜ ᱫᱚ ᱠᱩᱲᱤ ᱡᱚᱠᱷᱚᱱ ᱥᱟᱹᱲᱤᱢ ᱛᱮ ᱫᱮᱡ ᱮᱱᱟᱭ, ᱥᱤᱭᱳᱜ ᱦᱚᱸ ᱵᱷᱮᱡᱟᱭᱮ ᱯᱮ, ᱥᱤ ᱟᱯᱮᱭᱟᱭ, ᱪᱟᱥ ᱟᱯᱮᱭᱟᱭ, ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱟᱹᱰᱤ ᱢᱟᱲᱟᱝ ᱥᱮᱫ ᱪᱟᱞᱟᱜ ᱛᱟᱯᱮᱭᱟ᱾ ᱟᱨ ᱵᱚᱭᱦᱟ ᱵᱚᱭᱦᱟ ᱵᱟᱯᱞᱟ ᱠᱚᱯᱮ᱾ ᱡᱟᱦᱟᱸᱭ ᱦᱚᱯᱚᱱ ᱮᱨᱟ ᱠᱟᱱᱟᱭ, ᱟᱡ ᱵᱟᱵᱟ ᱡᱩᱫᱤ ᱟᱬᱜᱟᱛ ᱨᱮ ᱨᱟᱸᱰᱟ ᱜᱤᱰᱤᱜᱼᱟᱭ, ᱛᱚᱵᱮ ᱦᱚᱯᱚᱱ ᱮᱨᱟ ᱥᱟᱞᱟᱜ ᱵᱟᱯᱞᱟ ᱠᱟᱭ ᱯᱮ᱾ ᱟᱯᱮᱭᱟᱜ ᱫᱚ ᱡᱚᱛᱚ ᱜᱮ ᱜᱟᱱᱚᱜᱼᱟ, ᱵᱟᱹᱭ ᱵᱟᱹᱭ ᱛᱮ ᱜᱟᱱᱚᱜᱼᱟ, ᱡᱚᱛᱚᱣᱟᱜ ᱜᱮ ᱜᱟᱱᱚᱜᱼᱟ᱾ ᱟᱨ ᱱᱚᱣᱟ ᱨᱮᱦᱚᱸ ᱯᱩᱨᱟᱹ ᱥᱟᱨᱦᱟᱣᱟᱜ ᱯᱮ᱾ ᱪᱤᱞᱤ ᱚᱸᱫᱷᱲᱟ ᱦᱚᱲ ᱠᱟᱱᱟ ᱯᱮᱭᱟ? ᱢᱮᱱᱮᱫᱼᱟ ᱯᱮ, ᱢᱟᱱ ᱥᱚᱢᱢᱟᱱ ᱤᱡᱽᱡᱚᱛ ᱟᱵᱟᱫᱤ ᱞᱮ ᱵᱟᱧᱪᱟᱣᱟ᱾ ᱢᱟᱜ ᱛᱚᱛᱠᱟᱨ ᱯᱮ ᱵᱟᱧᱪᱟᱣᱮᱫᱼᱟ᱾ ᱥᱟᱞᱠᱷᱟᱱ ᱢᱩᱨᱢᱩ, ᱟᱢᱮᱢ ᱞᱟᱹᱭᱩᱜᱼᱟ, ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱ ᱴᱷᱮᱱ ᱦᱚᱸ ᱟᱹᱰᱤ ᱢᱟᱨᱟᱝ, ᱟᱹᱰᱤ ᱥᱮᱬᱟ᱾ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱴᱷᱮᱱ ᱠᱷᱚᱱ ᱦᱚᱸ ᱟᱹᱰᱤ ᱢᱟᱨᱟᱝ, ᱟᱹᱰᱤ ᱥᱮᱬᱟ᱾ ᱫᱷᱮᱴᱤᱭᱟ, ᱟᱢ ᱫᱚ ᱟᱹᱰᱤ ᱢᱟᱨᱟᱝ ᱵᱷᱟᱝ ᱠᱟᱱᱟ᱾ ᱠᱚᱠᱞᱚ ᱡᱟᱞ ᱪᱟᱴᱟ᱾ ᱥᱚ ᱚᱠᱟᱨᱮᱢ ᱮᱢᱯᱤ ᱜᱚᱫ ᱞᱮᱱᱟ? ᱟᱢᱟᱜ ᱛᱤ ᱪᱩᱯᱩᱫ ᱨᱮ ᱡᱚᱛᱚ ᱥᱟᱶᱛᱟ ᱥᱚᱢᱟᱡᱽ ᱨᱮᱱᱟᱜ ᱯᱟᱣᱟᱨ ᱟᱹᱭᱫᱟᱹᱨᱤ ᱫᱟᱲᱮᱢ ᱫᱚᱦᱚ ᱜᱚᱫᱮᱜᱼᱟ ᱵᱟᱝ? ᱟᱯᱮ ᱥᱚᱢᱟᱡᱽ ᱨᱮᱫᱚ ᱞᱟᱲᱠᱟ ᱠᱩᱲᱤ ᱟᱹᱜᱩ ᱢᱮᱱᱟᱜᱼᱟ, ᱟᱨ ᱩᱱᱤ ᱵᱷᱤᱛᱤᱨ ᱚᱲᱟᱜ ᱨᱮ ᱫᱩᱫᱩ ᱦᱩᱴᱩᱵ ᱫᱩᱲᱩᱵ ᱠᱟᱭ ᱢᱮ᱾ ᱪᱮ ᱢᱩᱰᱟᱹᱢ ᱵᱟᱯᱞᱟ ᱟᱠᱟᱱᱟ, ᱟᱯᱮ ᱫᱚ ᱚᱱᱟ ᱦᱚᱸ ᱜᱟᱱᱚᱜ ᱜᱮᱭᱟ᱾ ᱛᱮᱦᱮᱧ ᱥᱟᱹᱲᱤᱢ ᱫᱮᱡ ᱮᱱᱟ, ᱚᱱᱟ ᱦᱚᱸ ᱜᱟᱱᱚᱜ ᱜᱮᱭᱟ᱾ ᱟᱨ ᱡᱟᱦᱟᱸᱭ ᱟᱯᱟᱛ ᱟᱬᱜᱟᱛ ᱨᱮ ᱨᱟᱸᱰᱟᱜ ᱠᱷᱟᱱᱮ, ᱦᱚᱯᱚᱱ ᱮᱨᱟ ᱦᱚᱸᱭ ᱫᱚᱦᱚᱭ ᱢᱟ᱾ ᱟᱨ ᱱᱚᱣᱟ ᱨᱮ ᱯᱩᱨᱟᱹ ᱛᱷᱟᱭᱚ ᱟᱛᱮ ᱥᱟᱨᱦᱟᱣ ᱠᱚᱯᱮ, ᱯᱩᱨᱟᱹ ᱥᱟᱨᱦᱟᱣ ᱠᱚᱯᱮ᱾ ᱛᱚᱵᱮ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱧᱮᱞ ᱠᱟᱱ, ᱟᱨ ᱡᱟᱦᱟᱸ ᱛᱤᱱᱟᱹᱜ ᱜᱮ ᱯᱨᱮᱢᱥᱤᱞᱟ ᱢᱩᱨᱢᱩ ᱛᱤᱠᱤᱱᱟᱜ ᱠᱟᱹᱢᱤ ᱨᱮᱯᱮ ᱥᱟᱨᱦᱟᱣᱟᱜ ᱠᱟᱱ, ᱛᱚᱵᱮ ᱱᱟᱥᱮᱱᱟᱜ ᱩᱭᱦᱟᱹᱨ ᱛᱟᱵᱚᱱ ᱯᱮ, ᱟᱵᱚ ᱪᱮᱫ ᱵᱚᱱ ᱠᱟᱹᱢᱤ ᱠᱟᱱᱟ? ᱧᱩᱛᱩᱢ ᱫᱚᱵᱚ ᱧᱩᱛᱩᱢᱮᱜᱼᱟ, ᱪᱷᱟᱹᱴᱭᱟᱹᱨ ᱫᱚᱵᱚ ᱪᱷᱟᱹᱴᱭᱟᱹᱨᱮᱜᱼᱟ, ᱞᱩᱴᱤ ᱨᱮ ᱠᱟᱛᱷᱟ ᱫᱚᱵᱚᱱ ᱟᱹᱜᱩᱭᱮᱜᱼᱟ, ᱥᱟᱶᱛᱟ ᱥᱚᱢᱟᱡᱽ ᱡᱟᱹᱛᱤ ᱫᱷᱚᱨᱚᱢ ᱤᱡᱽᱡᱚᱛ ᱟᱵᱟᱫᱤ ᱵᱚ ᱵᱟᱧᱪᱟᱣᱟ᱾ ᱟᱯᱮᱭᱟᱜ ᱛᱚᱛᱠᱟ ᱨᱮᱯᱮ ᱵᱟᱧᱪᱟᱣᱮᱫᱼᱟ᱾ ᱱᱚᱰᱮ ᱠᱷᱚᱱ ᱜᱮ ᱴᱷᱤᱠᱟᱹᱜ ᱠᱟᱱᱟ, ᱱᱚᱣᱟ ᱜᱮ ᱟᱹᱰᱤ ᱢᱟᱨᱟᱝ ᱩᱫᱟᱦᱚᱨᱚᱱ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱚᱠᱟ ᱰᱟᱦᱟᱨ ᱛᱮ ᱤᱫᱤᱭᱮᱫ ᱵᱚᱱᱟ ᱢᱮᱱᱛᱮ᱾ ᱚᱱᱟᱛᱮ ᱤᱧ ᱫᱚ ᱱᱤᱛ ᱦᱚᱸᱧ ᱢᱮᱱᱮᱫ ᱜᱮ ᱛᱟᱵᱚᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱱᱚᱣᱟ ᱵᱟᱹᱲᱤᱡ ᱠᱟᱹᱢᱤ ᱠᱚ ᱧᱮᱞ ᱠᱟᱛᱮ, ᱵᱷᱟᱹᱜᱤ ᱴᱷᱤᱠ ᱩᱭᱦᱟᱹᱨ ᱠᱟᱛᱮ ᱫᱮ ᱨᱩᱣᱟᱹᱲ ᱛᱟᱵᱚᱱ ᱯᱮ, ᱫᱮ ᱨᱩᱣᱟᱹᱲ ᱛᱟᱵᱚᱱ ᱯᱮ᱾ ᱟᱨ ᱥᱟᱞᱠᱷᱟᱱ ᱢᱩᱨᱢᱩ ᱨᱮᱱ ᱪᱮᱞᱟ ᱪᱟᱢᱪᱟ ᱠᱚ ᱱᱚᱝᱠᱟ ᱥᱟᱨᱟᱯ ᱮᱢᱟ ᱠᱚᱯᱮ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱟᱠᱚᱣᱟᱜ ᱥᱮᱸᱜᱮᱞ ᱥᱚᱝᱜᱚᱴᱷᱚᱱ ᱛᱮ ᱟᱠᱚᱣᱟᱜ ᱚᱲᱟᱜ ᱫᱩᱣᱟᱹᱨ ᱠᱚ ᱟᱛᱟᱨ ᱛᱚᱨᱚᱡᱚᱜ ᱢᱟ᱾ ᱞᱟᱹᱭᱩᱜ ᱠᱟᱱᱟ ᱠᱚ ᱥᱟᱶᱛᱟ ᱥᱚᱢᱟᱡᱽ ᱡᱟᱹᱛᱤ ᱫᱷᱚᱨᱚᱢ᱾ ᱟᱨ ᱨᱳᱥᱴᱟᱨ ᱵᱚᱭᱦᱟ ᱠᱚ ᱚᱠᱟᱭᱮᱱᱟ ᱯᱮ ᱛᱟᱵᱚᱱ? ᱢᱟᱥᱮ ᱱᱩᱭ ᱯᱨᱮᱢᱥᱤᱞᱟ ᱤᱫᱤ ᱠᱟᱛᱮ ᱵᱷᱤᱰᱤᱭᱳ ᱵᱮᱱᱟᱣ ᱯᱮ᱾ ᱚᱠᱟᱨᱮ ᱠᱩᱲᱤ ᱜᱤᱫᱽᱨᱟᱹ ᱱᱟᱥᱮᱱᱟᱜ ᱮᱱᱮᱡ ᱜᱚᱫ ᱠᱮᱭᱟ, ᱚᱠᱚᱭ ᱥᱟᱞᱟᱜ ᱨᱚᱲ ᱞᱟᱸᱫᱟ ᱜᱚᱫ ᱠᱮᱭᱟ, ᱚᱠᱟ ᱥᱮᱫ ᱨᱮ ᱱᱟᱥᱮᱱᱟᱜ ᱪᱮᱫ ᱮ ᱪᱤᱠᱟᱹ ᱜᱚᱫ ᱠᱮᱭᱟ, ᱚᱱᱟ ᱠᱟᱛᱷᱟ ᱢᱟ ᱟᱹᱰᱤ ᱡᱳᱨ ᱯᱮ ᱥᱟᱵ ᱨᱟᱠᱟᱵ ᱛᱟᱵᱚᱱᱟ᱾ ᱟᱨ ᱟᱹᱰᱤ ᱵᱟᱜ ᱵᱷᱟᱹᱠᱩᱨ ᱵᱟᱝᱠᱟ ᱵᱷᱟᱹᱠᱩᱨ ᱟᱛᱚᱨ ᱵᱟᱛᱚᱨ ᱠᱟᱛᱷᱟ ᱯᱮ ᱨᱚᱲ ᱛᱟᱵᱚᱱᱟ᱾ ᱛᱚᱵᱮ ᱛᱮᱦᱮᱧ ᱛᱤᱱᱟᱹᱜ ᱨᱳᱥᱴᱟᱨ ᱵᱚᱭᱦᱟ ᱠᱚ ᱢᱟᱥᱮ ᱥᱟᱢᱱᱟ ᱛᱮᱯᱮ ᱦᱤᱡᱩᱜ ᱠᱟᱱ ᱛᱟᱵᱚᱱᱟ ᱱᱩᱭ ᱯᱨᱮᱢᱥᱤᱞᱟ ᱤᱫᱤ ᱠᱟᱛᱮ ᱦᱩᱲᱟᱹᱜ ᱯᱟᱲᱟᱜ ᱢᱮᱢᱮᱱ ᱞᱟᱹᱜᱤᱫ ᱛᱮ? ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱥᱮᱸᱜᱮᱞ ᱥᱚᱢᱟᱡᱽ ᱨᱮᱱ ᱠᱩᱲᱤ ᱠᱚᱫᱚ ᱟᱵᱚ ᱱᱚᱣᱟ ᱦᱟᱺᱰᱤ ᱪᱚᱰᱚᱨ ᱥᱚᱢᱟᱡᱽ ᱨᱮ ᱟᱞᱚᱵᱚᱱ ᱟᱹᱜᱩ ᱠᱚᱢᱟ᱾ ᱟᱨ ᱟᱵᱚᱨᱮᱱ ᱦᱚᱯᱚᱱ ᱮᱨᱟ ᱦᱚᱸ ᱵᱮᱞ ᱫᱟᱜ ᱪᱚᱰᱚᱨ ᱥᱚᱢᱟᱡᱽ ᱛᱮᱫᱚ ᱟᱞᱚᱵᱚᱱ ᱮᱢᱟ ᱠᱚᱢᱟ᱾ ᱟᱨ ᱡᱟᱦᱟᱸ ᱨᱮ ᱡᱩᱫᱤ ᱥᱮᱸᱜᱮᱞ ᱥᱚᱢᱟᱡᱽ ᱦᱚᱲ ᱠᱚ ᱧᱟᱢ ᱠᱚᱣᱟ, ᱚᱸᱰᱮ ᱜᱮ ᱵᱮᱥ ᱴᱷᱤᱠ ᱫᱷᱩᱞᱟᱹᱭ ᱠᱚᱢᱟ᱾ ᱤᱧ ᱢᱟᱧ ᱢᱚᱱᱮ ᱜᱚᱫᱟ, ᱟᱞᱮ ᱟᱹᱛᱩ ᱨᱮ ᱡᱩᱫᱤ ᱩᱱᱤ ᱯᱨᱮᱢᱥᱤᱞᱟ ᱛᱟᱦᱮᱸ ᱠᱚᱜᱼᱟᱭ ᱟᱨ ᱟᱡᱟᱜ ᱚᱲᱟᱜ ᱠᱟᱱ ᱨᱮᱦᱚᱸ ᱥᱟᱹᱲᱤᱢᱮ ᱫᱮᱡ ᱠᱚᱜᱼᱟ, ᱛᱚᱵᱮ ᱩᱱᱤ ᱫᱚ ᱠᱟᱴᱟ ᱨᱮ ᱥᱟᱵ ᱠᱟᱛᱮ ᱥᱤᱨᱜᱟᱹ ᱛᱤᱧ ᱚᱨ ᱟᱬᱜᱚ ᱠᱮᱭᱟ᱾ ᱢᱮᱱᱠᱷᱟᱱ ᱚᱱᱟ ᱨᱟᱜᱷᱚᱭ ᱟᱹᱛᱩ ᱦᱚᱲ ᱫᱚ ᱡᱚᱛᱚ ᱴᱨᱮᱱ ᱨᱤᱱ ᱠᱟᱱᱟ ᱠᱚ, ᱛᱤ ᱛᱷᱟᱭᱚ ᱵᱟᱞᱟ ᱠᱟᱱᱟ ᱠᱚ᱾ ᱢᱟᱱᱮ ᱩᱱᱠᱩ ᱫᱚ ᱠᱚᱲᱟ ᱥᱮᱱ ᱦᱚᱸ ᱠᱩᱲᱤ ᱥᱮᱱ ᱦᱚᱸ ᱵᱟᱠᱚ ᱞᱮᱠᱷᱟᱜ ᱠᱟᱱᱟ᱾ ᱚᱱᱟ ᱠᱷᱟᱹᱛᱤᱨ ᱛᱮ ᱱᱩᱭ ᱫᱚ ᱦᱮᱨᱮᱞ ᱛᱮᱜᱮ ᱠᱚ ᱢᱟᱱᱟᱣ ᱟᱠᱟᱫᱮᱭᱟ ᱟᱨ ᱪᱚᱴ ᱨᱮᱠᱚ ᱫᱮᱡ ᱦᱚᱪᱚ ᱟᱠᱟᱫᱮᱭᱟ᱾ ᱛᱚᱵᱮ ᱞᱟᱡᱟᱣ ᱵᱩᱡᱷᱟᱹᱣ ᱯᱮᱭᱟ ᱚᱱᱟ ᱟᱹᱛᱩ ᱨᱤᱱ ᱠᱚᱲᱟ ᱠᱚ, ᱟᱡ ᱥᱟᱞᱟᱜ ᱢᱤᱫ ᱥᱟᱶ ᱛᱮᱯᱮ ᱫᱮᱡ ᱢᱮᱥᱟ ᱟᱠᱟᱱᱟ, ᱡᱟᱦᱟᱸ ᱫᱚ ᱚᱲᱟᱜ ᱯᱮ ᱫᱟᱞᱚᱵ ᱟᱹᱨᱩᱭᱮᱫᱼᱟ ᱪᱮ ᱯᱮ ᱟᱬᱜᱚᱭᱮᱫᱼᱟ᱾ ᱞᱟᱡᱟᱜ ᱯᱮ᱾ ᱟᱨ ᱚᱱᱟ ᱥᱩᱨ ᱥᱩᱯᱩᱨ ᱚᱠᱟᱭᱮᱱᱟ ᱠᱚ ᱩᱱᱠᱩ ᱵᱷᱟᱝᱠᱟᱲᱟ ᱦᱚᱲ ᱠᱚᱫᱚ ᱛᱟᱵᱚᱱ? ᱱᱚᱣᱟ ᱠᱷᱚᱵᱚᱨ ᱠᱚ ᱟᱸᱡᱚᱢ ᱠᱟᱛᱮ ᱚᱸᱰᱮ ᱵᱟᱠᱚ ᱫᱟᱹᱲ ᱥᱮᱱᱚᱜ ᱠᱟᱱᱟ᱾ ᱟᱞᱮ ᱥᱩᱨ ᱥᱩᱯᱩᱨ ᱨᱮ ᱡᱩᱫᱤ ᱱᱚᱝᱠᱟᱱᱟᱜ ᱜᱷᱚᱴᱚᱱ ᱦᱩᱭ ᱠᱚᱜᱼᱟ, ᱱᱤᱭᱟᱹ ᱟᱥᱮ ᱯᱟᱥᱮ ᱮᱨᱤᱭᱟ ᱨᱮ, ᱫᱟᱹᱲ ᱡᱟᱣᱨᱟ ᱠᱟᱛᱮ, ᱫᱟᱹᱲ ᱥᱮᱱ ᱠᱟᱛᱮ ᱪᱮᱫ ᱪᱮᱠᱟ ᱦᱩᱭ ᱠᱚᱜᱼᱟ ᱦᱩᱱᱟᱹᱝ, ᱞᱟᱹᱭ ᱢᱩᱥᱠᱤᱞ ᱜᱮᱭᱟ᱾ ᱛᱚᱵᱮ ᱚᱱᱟ ᱡᱟᱦᱟᱸ ᱮᱨᱤᱭᱟ ᱨᱮ ᱱᱚᱣᱟ ᱠᱟᱹᱢᱤ ᱦᱩᱭ ᱟᱠᱟᱱᱟ, ᱯᱨᱮᱢᱥᱤᱞᱟ ᱡᱟᱦᱟᱸ ᱮᱨᱤᱭᱟ ᱨᱮ ᱢᱮᱱᱟᱜ ᱟᱠᱟᱫᱮᱭᱟ, ᱚᱱᱟ ᱟᱹᱛᱩ ᱥᱩᱨ ᱥᱩᱯᱩᱨ ᱠᱚᱲᱟ ᱠᱚᱫᱚ ᱪᱩᱲᱤ ᱠᱚ ᱦᱚᱨᱚᱜ ᱟᱠᱟᱫᱼᱟ᱾ ᱡᱩᱫᱤ ᱵᱟᱠᱚ ᱦᱚᱨᱚᱜ ᱟᱠᱟᱫᱼᱟ, ᱮᱱᱠᱷᱟᱱ ᱦᱚᱨᱚᱜ ᱫᱚᱨᱠᱟᱨ ᱠᱟᱱᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱚᱱᱟ ᱟᱥᱮ ᱯᱟᱥᱮ ᱟᱹᱛᱩ ᱦᱚᱲ ᱵᱚᱭᱦᱟ ᱠᱚ ᱡᱩᱫᱤ ᱚᱱᱛᱚᱨ ᱢᱚᱱᱮ ᱨᱮ ᱥᱟᱶᱛᱟ ᱞᱟᱹᱜᱤᱫ, ᱥᱚᱢᱟᱡᱽ ᱞᱟᱹᱜᱤᱫ ᱫᱩᱞᱟᱹᱲ ᱜᱚᱨᱚᱡᱽ ᱢᱮᱱᱟᱜᱼᱟ, ᱮᱱᱠᱷᱟᱱ ᱚᱱᱟ ᱚᱱᱛᱚᱨ ᱠᱷᱚᱱ ᱚᱰᱚᱠ ᱠᱟᱛᱮ ᱫᱮ ᱯᱷᱨᱚᱱᱴ ᱛᱮ ᱥᱟᱢᱱᱟ ᱛᱮ ᱦᱤᱡᱩᱜ ᱢᱟ ᱟᱨ ᱩᱱᱤ ᱥᱟᱵ ᱫᱩᱲᱩᱵ ᱮᱢᱟ᱾ ᱩᱱᱤ ᱥᱟᱵ ᱫᱩᱲᱩᱵ ᱥᱟᱶᱛᱮ ᱥᱟᱞᱠᱷᱟᱱ ᱢᱩᱨᱢᱩ ᱦᱚᱸ ᱥᱤᱨᱜᱟᱹᱫ ᱛᱮ ᱚᱨ ᱟᱹᱜᱩ ᱠᱟᱛᱮ ᱫᱮᱵᱚᱱ ᱟᱪᱟᱨ ᱵᱤᱪᱟᱹᱨ ᱮᱢᱟ᱾ ᱛᱚᱵᱮ ᱵᱤᱪᱟᱹᱨ ᱢᱟ ᱞᱟᱹᱠᱛᱤ ᱵᱟᱹᱱᱩᱜᱼᱟ, ᱩᱱᱤ ᱢᱟ ᱵᱟᱨᱚᱱ ᱟᱠᱟᱱ ᱦᱚᱲ ᱠᱟᱱᱟᱭ᱾ ᱛᱚᱵᱮ ᱱᱚᱣᱟ ᱵᱷᱤᱰᱤ ᱞᱮᱠᱟ ᱟᱡᱟᱜ ᱵᱚᱦᱚᱜ ᱨᱮ ᱡᱟᱦᱟᱸ ᱛᱤᱱᱟᱹᱜ ᱥᱟᱨᱮᱡ ᱟᱠᱟᱱᱟ ᱩᱵ, ᱡᱚᱛᱚ ᱵᱚ ᱨᱟᱪᱟᱜ ᱪᱷᱟᱲᱟᱣ ᱛᱟᱭ ᱢᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱟᱨᱟᱱ ᱠᱚ, ᱯᱤᱛᱷᱚ ᱠᱚ, ᱟᱨ ᱱᱩᱭ ᱥᱟᱹᱫᱷᱤ ᱢᱟᱹᱨᱰᱤ, ᱱᱩᱠᱩ ᱠᱚ, ᱟᱨ ᱱᱩᱭ ᱵᱷᱟᱝᱠᱟᱲᱟ ᱡᱟᱦᱟᱸᱭ ᱥᱟᱨᱦᱟᱣ ᱮ ᱪᱟᱞᱟᱭᱟ ᱯᱷᱮᱥᱵᱩᱠ ᱨᱮ, ᱡᱩᱱᱤᱭᱚᱨ ᱢᱩᱨᱢᱩ, ᱱᱚᱜᱼᱚ ᱱᱚᱝᱠᱟᱱ ᱠᱚ, ᱟᱨᱦᱚᱸ ᱵᱟᱫ ᱵᱟᱹᱠᱤ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱟᱠᱚᱣᱟᱜ ᱢᱟᱨᱟᱝ ᱞᱤᱥᱴ ᱨᱮ ᱧᱩᱛᱩᱢ ᱛᱟᱠᱚ ᱠᱷᱚᱫᱟ ᱟᱠᱟᱱᱟ, ᱩᱱᱠᱩ ᱢᱤᱢᱤᱫᱴᱟᱜ ᱵᱚᱦᱚᱜ ᱨᱮᱱ ᱥᱤ ᱞᱮᱠᱟ ᱯᱟᱱᱛᱮ ᱠᱟᱛᱮ ᱵᱮᱥ ᱴᱷᱤᱠ ᱵᱚ ᱚᱫᱷᱟᱣ ᱠᱚᱢᱟ, ᱱᱚᱣᱟ ᱜᱮ ᱱᱮᱦᱚᱨ ᱛᱟᱦᱮᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱰᱩᱜᱤᱭᱮᱜᱼᱟ᱾ ᱱᱚᱣᱟ ᱟᱵᱚᱣᱟᱜ ᱥᱟᱶᱛᱟ ᱥᱚᱢᱟᱡᱽ ᱨᱮ ᱡᱟᱦᱟᱸ ᱛᱤᱱᱟᱹᱜ ᱵᱟᱹᱲᱤᱡ ᱢᱮᱥᱮᱡᱽ ᱯᱟᱥᱱᱟᱜ ᱠᱟᱱᱟ, ᱱᱚᱣᱟ ᱠᱚ ᱴᱮᱠᱟᱣ ᱟᱠᱚᱴ ᱫᱟᱵᱚᱱ ᱞᱟᱹᱜᱤᱫ ᱠᱚᱲᱟ ᱠᱩᱲᱤ ᱟᱱᱛᱮ ᱫᱮᱵᱚᱱ ᱞᱟᱲᱟᱜ ᱢᱟ, ᱫᱮᱵᱚᱱ ᱨᱚᱲ ᱢᱟ, ᱟᱨ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱮᱵᱚᱱ ᱠᱷᱚᱛᱚᱢ ᱠᱚᱢᱟ᱾ ᱱᱤᱭᱟᱹ ᱠᱚ ᱢᱮᱱ ᱵᱟᱲᱟ ᱠᱟᱛᱮ ᱱᱚᱣᱟ ᱠᱟᱛᱷᱟᱧ ᱠᱮᱪᱮᱫ ᱰᱩᱜᱤ ᱛᱟᱵᱚᱱᱟ᱾ ᱨᱟᱹᱜᱤ ᱛᱮ ᱮᱫᱽᱨᱮ ᱛᱮ ᱡᱟᱦᱟᱸ ᱫᱚ ᱡᱩᱫᱤ ᱵᱟᱹᱲᱛᱤ ᱠᱟᱛᱷᱟᱧ ᱢᱮᱱ ᱟᱠᱟᱫᱼᱟ, ᱛᱚᱵᱮ ᱤᱠᱟᱹ ᱫᱚ ᱵᱟᱹᱧ ᱠᱷᱚᱡᱚᱜᱼᱟ᱾ ᱪᱷᱩᱴᱟᱹᱜ ᱛᱟᱵᱚᱱ ᱯᱮ ᱫᱤᱥᱚᱢ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾